ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱟᱨ ᱱᱚᱣᱟ ᱵᱷᱤᱰᱤᱭᱳ ᱨᱮ ᱵᱚᱱ ᱧᱮᱞ ᱫᱟᱲᱮᱭᱟᱜᱼᱟ, ᱢᱤᱫᱴᱤᱡ ᱚᱱᱚᱞ ᱜᱤᱧ ᱯᱟᱲᱦᱟᱣ ᱟᱵᱚᱱᱟ᱾ ᱟᱨ ᱱᱚᱣᱟ ᱚᱱᱚᱞ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱞᱜᱷᱟᱹᱴᱤ᱾ ᱱᱚᱣᱟ ᱫᱚᱠᱤᱱ ᱚᱞ ᱟᱠᱟᱫᱼᱟ ᱫᱤᱜᱚᱢᱵᱚᱨ ᱦᱟᱸᱥᱫᱟ ᱜᱚᱢᱠᱮ ᱛᱟᱹᱠᱤᱱ᱾ ᱟᱨ ᱟᱹᱠᱤᱱ ᱫᱚᱠᱤᱱ ᱡᱟᱱᱟᱢ ᱟᱠᱟᱱᱟ 16 ᱚᱠᱴᱳᱵᱚᱨ 1939 ᱥᱮᱨᱢᱟ ᱨᱮ ᱫᱷᱟᱲ ᱫᱤᱥᱚᱢ ᱨᱮᱭᱟᱜ ᱟᱥᱟᱱᱵᱩᱱᱤ ᱛᱚᱨᱚᱯ ᱨᱮᱱᱟᱝ ᱰᱚᱵᱷᱟᱯᱟᱹᱱᱤ ᱟᱹᱛᱩ ᱨᱮᱠᱤᱱ ᱡᱟᱱᱟᱢ ᱞᱮᱱᱟ᱾ ᱵᱟᱵᱟ ᱧᱩᱛᱩᱢ ᱫᱚ ᱦᱩᱭᱩᱜ ᱠᱟᱱᱟ ᱥᱚᱢᱟᱭ ᱦᱟᱸᱥᱫᱟ ᱟᱨ ᱟᱭᱳ ᱧᱩᱛᱩᱢ ᱫᱚ ᱦᱩᱭᱩᱜ ᱠᱟᱱᱟ ᱥᱩᱨᱩᱵᱟᱹᱞᱤ ᱦᱟᱸᱥᱫᱟ᱾ ᱟᱨ ᱱᱩᱭ ᱜᱚᱢᱠᱮ ᱫᱚ 2018 ᱥᱟᱞᱮ ᱨᱮ ᱯᱚᱫᱽᱢᱚᱥᱨᱤ ᱟᱣᱟᱨᱰ ᱛᱮᱠᱤᱱ ᱢᱟᱹᱱ ᱟᱠᱟᱱᱟ᱾ ᱵᱚᱸᱜᱟ ᱛᱟᱞᱟᱭᱮᱱᱟ ᱠᱤᱱ 20 ᱱᱚᱵᱷᱮᱢᱵᱚᱨ 2020 ᱨᱮ᱾ ᱫᱮᱞᱟ ᱛᱟᱦᱞᱮ ᱛᱮᱦᱮᱧᱟᱜ ᱚᱱᱚᱞ ᱜᱤᱧ ᱯᱟᱲᱦᱟᱣ ᱟᱸᱡᱚᱢ ᱟᱵᱚᱱᱟ᱾ ᱚᱱᱚᱞ ᱨᱮᱱᱟᱜ ᱧᱩᱛᱩᱢ ᱦᱩᱭᱩᱜ ᱠᱟᱱᱟ ᱢᱟᱲᱜᱷᱟᱹᱴᱤ᱾ ᱫᱮᱞᱟ ᱛᱟᱦᱞᱮ ᱥᱟᱱᱟᱢ ᱠᱚᱵᱚᱱ ᱟᱸᱡᱚᱢ ᱥᱟᱸᱜᱮᱭᱟ᱾ ᱚᱠᱛᱚ ᱟᱹᱰᱤ ᱫᱟᱲᱮᱭᱟᱱᱟ, ᱴᱷᱮᱞᱟᱣ ᱠᱟᱛᱮᱱ, ᱴᱮᱥᱟ ᱠᱟᱛᱮ ᱥᱮ ᱟᱲᱮ ᱠᱟᱛᱮ ᱫᱚ ᱚᱦᱚᱜᱮ ᱫᱟᱨᱟᱢ ᱠᱚᱜᱼᱟ᱾ ᱢᱤᱫ ᱱᱚᱝᱠᱟᱱ ᱚᱠᱛᱚ ᱜᱮ ᱡᱚᱛᱚ ᱦᱚᱲᱟᱜ ᱡᱤᱵᱚᱱ ᱨᱮ ᱥᱟᱹᱨᱤ ᱩᱛᱟᱹᱨ ᱥᱟᱹᱨᱤ ᱦᱤᱡᱩᱜ ᱜᱮᱭᱟ᱾ ᱢᱟᱲᱟᱝ ᱠᱷᱚᱱ ᱵᱟᱰᱟᱭ ᱠᱟᱛᱮ ᱨᱮᱦᱚᱸ ᱱᱤᱛ ᱫᱷᱟᱹᱵᱤᱡ ᱚᱠᱚᱭ ᱦᱚᱸ ᱵᱟᱝ ᱠᱚ ᱮᱛᱚᱢ ᱮᱨᱮᱲ ᱥᱟᱦᱟ ᱫᱟᱲᱮ ᱟᱠᱟᱫᱟ᱾ ᱢᱟᱹᱱᱢᱤ ᱡᱚᱛᱚ ᱞᱮᱠᱟᱱ ᱜᱷᱟᱹᱴᱤ ᱠᱚ ᱞᱮᱵᱮᱫ ᱯᱟᱨᱚᱢ, ᱛᱟᱲᱟᱢ ᱯᱟᱨᱚᱢ, ᱫᱮᱡ ᱯᱟᱨᱚᱢ ᱠᱟᱛᱮ ᱠᱚ ᱦᱮᱡ ᱟᱠᱟᱱᱟ ᱱᱚᱣᱟ ᱞᱮ-ᱞᱮᱜᱮᱡ ᱚᱜᱚᱢ ᱨᱤᱞᱟᱹᱢᱟᱞᱟ ᱫᱷᱟᱹᱨᱛᱤ ᱢᱚᱧᱪᱚᱯᱩᱨᱤ ᱛᱮ ᱴᱟᱹᱴᱤ ᱠᱟᱛᱮ, ᱯᱟᱴᱷᱮ ᱠᱟᱛᱮ᱾ ᱢᱮᱱᱫᱚ ᱱᱚᱝᱠᱟᱱ ᱜᱷᱟᱹᱴᱤ ᱱᱤᱛ ᱦᱚᱸ ᱢᱮᱱᱟᱜ ᱜᱮᱭᱟ, ᱡᱟᱦᱟᱸ ᱯᱟᱨᱚᱢ ᱫᱚ ᱟᱹᱰᱤ ᱜᱮ ᱟᱸᱴ ᱜᱮᱭᱟ᱾ ᱧᱩᱛᱩᱢ ᱧᱩᱢ ᱞᱮᱠᱷᱟᱱ ᱦᱚᱸ ᱵᱚᱛᱚᱨ ᱛᱮ ᱱᱟᱹᱨᱞᱤ ᱨᱚᱦᱚᱲ ᱩᱛᱟᱹᱨᱚᱜᱼᱟ᱾ ᱪᱮᱠᱟᱛᱮ ᱢᱟᱹᱱᱢᱤ ᱥᱤᱨᱤᱡᱽ ᱨᱮ ᱡᱟᱦᱟᱸᱭ ᱜᱮ ᱚᱸᱰᱮᱭ ᱥᱮᱴᱮᱨ ᱟᱠᱟᱱᱟᱭ, ᱚᱱᱟ ᱠᱷᱚᱱ ᱫᱚ ᱟᱹᱰᱤ ᱩᱭᱦᱟᱹᱨ ᱥᱮ ᱠᱩᱠᱢᱩ ᱜᱮ ᱠᱟᱱᱟ, ᱚᱱᱟ ᱫᱚ ᱢᱟᱲᱜᱷᱟᱹᱴᱤ᱾ ᱟᱹᱛᱩ ᱚᱲᱟᱜ ᱨᱮ ᱥᱠᱩᱞ ᱵᱟᱝ ᱛᱟᱦᱮᱸ ᱫᱟᱲᱮᱭᱟᱜᱼᱟ, ᱦᱟᱥᱯᱟᱛᱟᱞ ᱵᱟᱝ ᱛᱟᱦᱮᱸ ᱫᱟᱲᱮᱭᱟᱜᱼᱟ, ᱢᱮᱱᱠᱷᱟᱱ ᱡᱚᱛᱚ ᱟᱹᱛᱩ ᱨᱮᱜᱮ ᱢᱟᱲᱜᱷᱟᱹᱴᱤ ᱫᱚ ᱛᱟᱦᱮᱱ ᱛᱮᱜᱮ ᱦᱩᱭᱩᱜᱼᱟ, ᱡᱟᱦᱟᱸ ᱨᱮᱱᱟᱝ ᱞᱟᱹᱠᱛᱤ ᱢᱤᱢᱤᱫ ᱦᱚᱲ ᱥᱟᱞᱟᱜ ᱡᱚᱲᱟᱣ ᱞᱟᱴᱷᱟ ᱩᱨᱤᱡ ᱟᱠᱟᱱᱟ᱾ ᱥᱚᱨᱠᱟᱨᱤ ᱚᱯᱷᱤᱥᱟᱨ, ᱠᱚᱞᱠᱟᱨᱠᱷᱟᱱᱟ ᱠᱟᱹᱢᱤ ᱞᱟᱹᱜᱤᱫ ᱴᱷᱟᱶ ᱵᱟᱭ ᱧᱟᱢ ᱨᱮᱦᱚᱸ, ᱥᱠᱩᱞ ᱠᱚᱞᱮᱡᱽ ᱚᱞ ᱯᱟᱲᱦᱟᱣ ᱞᱟᱹᱜᱤᱫ ᱡᱟᱭᱜᱟ ᱵᱟᱭ ᱧᱟᱢ ᱨᱮᱦᱚᱸ, ᱚᱛ ᱦᱟᱥᱟ, ᱚᱲᱟᱜ ᱫᱩᱣᱟᱹᱨ ᱟᱢ ᱧᱩᱛᱩᱢ ᱛᱮ ᱵᱟᱝ ᱛᱟᱦᱮᱱ ᱨᱮᱦᱚᱸ, ᱢᱟᱲᱜᱷᱟᱹᱴᱤ ᱨᱮ ᱢᱚᱬᱮ ᱢᱚᱠᱟ ᱡᱟᱭᱜᱟ ᱫᱚ ᱱᱚᱣᱟ ᱫᱷᱟᱹᱨᱛᱤ ᱫᱷᱩᱲᱤ ᱨᱮ ᱡᱟᱱᱟᱢ ᱛᱚᱨᱟ ᱠᱷᱚᱱ ᱜᱮ ᱱᱤᱥᱴᱟᱹ ᱯᱩᱥᱴᱟᱹᱣ ᱡᱚᱠᱷᱟ ᱴᱷᱤᱠ ᱟᱠᱟᱱᱟ᱾ ᱚᱱᱟ ᱫᱚ ᱚᱠᱚᱭ ᱦᱚᱸ ᱵᱟᱭ ᱨᱮᱡ ᱫᱟᱲᱮᱭᱟᱢᱟ᱾ ᱢᱟᱱᱣᱟ ᱡᱚᱛᱚ ᱡᱤᱵᱽ ᱠᱷᱚᱱ ᱦᱤᱸᱥᱟᱹ ᱥᱩᱭᱟᱹ ᱜᱮᱭᱟ᱾ ᱦᱤᱥᱠᱟᱹ ᱦᱚᱞᱚᱝ ᱱᱮᱭᱟᱣ ᱠᱷᱟᱹᱯᱟᱹᱨᱤᱭᱟᱹ ᱞᱮᱛᱟᱲ ᱛᱚᱸᱜᱮ ᱤᱫᱤᱜ ᱠᱟᱱᱟ ᱜᱤᱱᱛᱟᱹ ᱜᱟᱛᱟᱨ᱾ ᱚᱱᱟ ᱥᱟᱶᱛᱮ ᱢᱚᱱᱮ ᱨᱮᱱᱟᱝ ᱜᱚᱨᱚᱵ ᱫᱷᱚᱢᱚᱠ ᱯᱷᱩᱴᱟᱹᱱᱤ ᱞᱮᱠᱟᱱ ᱢᱟᱹᱭᱞᱟᱹ ᱢᱟ ᱯᱚᱲᱮ ᱯᱚᱲᱮ ᱛᱚᱦᱮᱫ ᱯᱮᱨᱮᱡ ᱟᱠᱟᱱᱟ᱾ ᱠᱤᱥᱟᱹᱬ ᱨᱮᱸᱜᱮᱡ, ᱞᱤᱪᱟᱹᱲ ᱠᱮᱴᱮᱡ, ᱥᱮᱭᱟᱱ ᱢᱩᱨᱩᱠ ᱚᱠᱚᱭ ᱦᱚᱸ ᱵᱟᱭ ᱵᱟᱪᱷᱟᱣ ᱵᱷᱤᱱᱟᱹ ᱠᱚᱣᱟᱭ᱾ ᱡᱚᱛᱚ ᱜᱮ ᱱᱚᱣᱟ ᱢᱟᱲᱜᱷᱟᱹᱴᱤ ᱨᱮᱫᱚ ᱢᱤᱫ ᱜᱟᱨ ᱨᱮᱜᱮ ᱠᱚ ᱪᱟᱲᱦᱟᱣᱜᱼᱟ᱾ ᱚᱠᱚᱭ ᱦᱚᱸ ᱠᱚᱢ ᱵᱟᱹᱲᱛᱤ ᱵᱟᱝ ᱠᱚ ᱪᱮᱛᱟᱱ ᱞᱟᱛᱟᱨᱚᱜᱼᱟ, ᱡᱚᱛᱚ ᱜᱮ ᱵᱟᱨᱟᱵᱟᱹᱨᱤ᱾ ᱱᱚᱰᱮ ᱦᱤᱸᱥᱟᱹ ᱪᱟᱵᱟᱜᱼᱟ, ᱥᱩᱭᱟᱹ ᱪᱷᱟᱱᱚᱜᱼᱟ, ᱱᱮᱭᱟᱣ ᱛᱚᱯᱟᱜᱚᱜᱼᱟ, ᱠᱷᱟᱹᱯᱟᱹᱨᱤᱭᱟᱹ ᱢᱩᱪᱟᱹᱫᱚᱜᱼᱟ, ᱨᱟᱹᱜᱤ ᱨᱟᱹᱯᱟᱹᱜᱤ ᱦᱤᱥᱠᱟᱹ ᱦᱚᱞᱚᱝ ᱢᱟᱲᱜᱷᱟᱹᱴᱤ ᱨᱮᱫᱚ ᱞᱚ ᱛᱚᱨᱚᱡᱚᱜᱼᱟ᱾ ᱱᱚᱰᱮ ᱫᱚ ᱞᱟᱡᱟᱣ ᱵᱟᱹᱱᱩᱜ, ᱢᱟᱹᱱ ᱵᱟᱹᱱᱩᱜ, ᱜᱚᱨᱚᱵᱽ ᱵᱟᱹᱱᱩᱜ, ᱟᱭᱳ ᱵᱟᱹᱱᱩᱜ, ᱵᱟᱵᱟ ᱵᱟᱹᱱᱩᱜ, ᱵᱚᱭᱦᱟ ᱵᱟᱹᱱᱩᱜ, ᱯᱮᱲᱟ ᱵᱟᱹᱱᱩᱜ, ᱯᱟᱹᱲᱦᱟᱹ ᱵᱟᱹᱱᱩᱜ, ᱮᱠᱞᱟ ᱜᱮ ᱡᱚᱛᱚᱣᱟᱜ ᱥᱟᱹᱜᱟᱹᱭ ᱪᱟᱵᱟᱜᱼᱟ᱾ ᱢᱟᱞ ᱜᱷᱟᱹᱴᱤ ᱨᱮ ᱥᱮᱴᱮᱨ ᱞᱮᱱᱠᱷᱟᱱ ᱟᱱᱰᱨᱟᱣ ᱫᱷᱚᱯᱚᱴ ᱠᱤᱧᱡᱷᱤᱨ ᱠᱟᱰᱟ ᱞᱮᱠᱟᱱ ᱵᱟᱭᱟᱨ ᱠᱟᱰᱟ ᱦᱚᱲ ᱦᱚᱸᱭ ᱞᱤᱪᱟᱹᱲ ᱢᱚᱦᱚᱛᱚᱞ ᱵᱩᱨᱩᱢ ᱩᱛᱟᱹᱨᱚᱜᱼᱟ᱾ ᱱᱤᱥᱟᱹᱛᱮ ᱵᱩᱞ ᱵᱷᱩᱛᱟᱹᱲ ᱟᱠᱟᱱ ᱦᱚᱲ ᱦᱚᱸᱭ ᱪᱮᱴᱷᱟ ᱪᱮᱴᱠᱟᱨ ᱩᱛᱟᱹᱨᱚᱜᱼᱟ᱾ ᱦᱚᱲᱢᱚ ᱨᱮᱱᱟᱝ ᱢᱤᱢᱤᱫᱴᱟᱝ ᱩᱵ ᱛᱤᱸᱜᱩ ᱩᱛᱟᱹᱨᱚᱜᱼᱟ᱾ ᱟᱨ ᱦᱚᱲᱢᱚ ᱫᱚ ᱥᱩᱥᱩᱨ ᱵᱟᱝ ᱛᱩᱲ ᱟᱠᱟᱫ ᱢᱮ ᱞᱮᱠᱟ ᱵᱚᱛᱚᱨ ᱜᱮ ᱥᱤᱨ ᱥᱤᱨᱟᱹᱣ ᱯᱷᱩᱞᱟᱹᱣ ᱜᱚᱫᱚᱜᱼᱟ᱾ ᱦᱚᱲᱢᱚ ᱨᱮ ᱞᱤᱸᱜᱤᱱ ᱠᱟᱱ ᱞᱚᱞᱚ ᱢᱟᱭᱟᱢ ᱦᱚᱸ ᱥᱟᱹᱠᱤᱛ ᱥᱟᱭ ᱜᱚᱫᱚᱜᱼᱟ᱾ ᱢᱟᱥᱮ, ᱚᱠᱚᱭ ᱵᱟᱭ ᱵᱚᱛᱚᱨᱟᱜᱼᱟ ᱢᱟᱞ ᱜᱷᱟᱹᱴᱤ? ᱱᱚᱰᱮ ᱫᱚ ᱡᱚᱛᱚᱣᱟᱜ ᱜᱮ ᱛᱷᱤᱨ ᱛᱷᱟᱨ ᱥᱟᱲᱟ ᱥᱟᱹᱛᱤᱧ, ᱡᱟᱦᱟᱱᱟᱜ ᱨᱟᱥᱜᱟᱫ ᱨᱚᱥᱜᱚᱫ ᱥᱟᱰᱮ ᱦᱚᱸ ᱟᱹᱰᱤ ᱟᱸᱴ ᱛᱟᱨᱠᱚ ᱛᱟᱠᱮᱨᱚᱜᱼᱟ᱾ ᱧᱤᱫᱟᱹ ᱞᱮᱱᱠᱷᱟᱱ ᱪᱟᱢᱟᱞ ᱪᱩᱢᱩᱞ ᱡᱟᱦᱟᱱᱤᱡ ᱮ ᱫᱟᱬᱟᱱ ᱠᱟᱱ ᱞᱮᱠᱟ ᱪᱟᱜᱟᱢ ᱪᱩᱜᱩᱢ ᱢᱚᱱᱮ ᱡᱤᱣᱤ ᱦᱚᱲᱢᱚ ᱨᱮ ᱩᱞᱩᱰᱩᱜᱩ ᱨᱮᱰᱮᱫ ᱪᱤᱨᱤᱡ ᱟᱠᱟᱫ ᱢᱮ ᱞᱮᱠᱟ ᱦᱩᱪᱩᱠ ᱪᱩᱠᱩ ᱜᱮ ᱟᱴᱠᱟᱨᱚᱜᱼᱟ᱾ ᱚᱱᱟᱛᱮ ᱯᱟᱞᱮᱱᱚᱜ ᱱᱤᱨᱡᱟᱞᱟ ᱢᱚᱱᱮ ᱢᱩᱨᱩᱠ ᱢᱩᱠᱨᱩᱲ ᱟᱠᱟᱫ ᱦᱚᱲ ᱜᱮ ᱦᱚᱲᱢᱚ ᱡᱤᱣᱤ ᱢᱚᱱ ᱨᱮ ᱢᱟᱱᱛᱟᱨ ᱵᱟᱠᱷᱮᱬ ᱛᱮ ᱦᱚᱲᱢᱚ ᱠᱚ ᱛᱚᱞ ᱩᱨᱤᱡ ᱠᱟᱜᱼᱟ ᱟᱨ ᱚᱱᱟ ᱢᱟᱞ ᱜᱷᱟᱹᱴᱤ ᱨᱮ ᱠᱚ ᱥᱟᱫᱷᱟᱣᱟ᱾ ᱵᱤᱧ ᱠᱤᱫᱤᱧ ᱠᱩᱞ ᱵᱟᱱᱟ ᱡᱚᱛᱚ ᱠᱚ ᱱᱚᱣᱟ ᱢᱟᱞ ᱜᱷᱟᱹᱴᱤ ᱫᱚᱠᱚ ᱮᱛᱚᱢ ᱥᱟᱦᱟ ᱯᱟᱨᱚᱢ ᱵᱟᱹᱜᱤ ᱤᱫᱤᱭᱮᱜᱼᱟ᱾ ᱱᱩᱱᱟᱹᱜ ᱢᱟᱨᱟᱝ ᱢᱤᱨᱛᱤᱠᱟ, ᱱᱩᱱᱟᱹᱜ ᱢᱟᱨᱟᱝ ᱢᱤᱨᱛᱤᱠᱟ ᱚᱜᱚᱢ ᱫᱚᱨᱭᱟ, ᱟᱴᱟᱞ ᱜᱟᱫᱟᱞ, ᱵᱩᱨᱩ ᱫᱚᱣᱟᱝ, ᱜᱟᱰᱟ ᱢᱩᱰᱩ ᱱᱟᱹᱭ ᱡᱷᱟᱨᱱᱟ, ᱛᱤᱱᱟᱹᱜ ᱪᱮᱦᱨᱟ ᱞᱚᱵᱽ ᱜᱮ, ᱨᱟᱹᱥᱠᱟᱹ ᱜᱮ, ᱦᱟᱹᱨᱭᱟᱹᱲ ᱜᱮ, ᱞᱮ ᱞᱮᱜᱮᱡ ᱥᱮᱨᱢᱟ ᱯᱟᱨᱚᱢ ᱥᱮᱨᱢᱟ ᱥᱟᱺᱜᱤᱧ ᱦᱟᱹᱵᱤᱡ, ᱡᱟᱦᱟᱸ ᱨᱮᱱᱟᱝ ᱞᱮᱠᱷᱟ ᱡᱚᱠᱷᱟ ᱜᱮ ᱵᱟᱹᱱᱩᱜᱼᱟ᱾ ᱚᱸᱰᱮ ᱫᱚ ᱦᱚᱭ ᱢᱮᱱᱟᱜᱼᱟ, ᱥᱮᱸᱜᱮᱞ ᱢᱮᱱᱟᱜᱼᱟ, ᱫᱟᱜ ᱢᱮᱱᱟᱜᱼᱟ, ᱧᱩᱛ ᱢᱮᱱᱟᱜᱼᱟ, ᱢᱟᱨᱥᱟᱞ ᱢᱮᱱᱟᱜᱼᱟ, ᱟᱨ ᱚᱱᱟ ᱠᱚ ᱛᱮᱜᱮ ᱵᱮᱱᱟᱣ ᱟᱠᱟᱱᱟ ᱱᱚᱣᱟ ᱦᱟᱥᱟ ᱦᱚᱲᱢᱚ ᱦᱚᱸ᱾ 50, 60 ᱟᱨ ᱵᱟᱝᱠᱷᱟᱱ 100 ᱥᱮᱨᱢᱟ ᱡᱤᱣᱤ ᱛᱟᱦᱮᱱ ᱯᱩᱨᱟᱹᱣ ᱞᱮᱱᱠᱷᱟᱱ ᱟᱨᱦᱚᱸ ᱱᱚᱣᱟ ᱚᱛᱮᱛ ᱨᱮᱜᱮ ᱫᱩᱸᱜᱩᱡ ᱦᱤᱨᱤᱡᱚᱜᱼᱟ᱾ ᱫᱷᱟᱹᱨᱛᱤ ᱯᱩᱨᱤ ᱦᱚᱭ ᱥᱮᱨᱢᱟ ᱥᱮᱸᱜᱮᱞ ᱨᱮ ᱟᱨᱦᱚᱸ ᱢᱮᱥᱟ ᱪᱷᱟᱱ ᱩᱛᱟᱹᱨᱚᱜᱼᱟ᱾ ᱚᱱᱟ ᱛᱮᱜᱮ ᱠᱚ ᱥᱮᱨᱮᱧᱟ, ᱦᱚᱭ ᱜᱮ ᱡᱤᱣᱤ, ᱦᱟᱥᱟ ᱜᱮ ᱦᱚᱲᱢᱚ, ᱱᱚᱣᱟ ᱡᱤᱣᱤ ᱡᱤᱵᱚᱱ ᱵᱟᱭ ᱛᱟᱦᱮᱱᱟ᱾ ᱟᱹᱠᱤᱞᱟᱱ, ᱥᱮᱭᱟᱱᱟᱱ, ᱜᱮᱭᱟᱱᱟᱱ ᱦᱚᱲ ᱚᱱᱟ ᱛᱮᱠᱚ ᱨᱚᱲ ᱟᱠᱟᱫᱟ, ᱱᱚᱣᱟ ᱫᱷᱟᱹᱨᱛᱤ ᱨᱮᱫᱚ ᱡᱚᱛᱚᱣᱟᱜ ᱠᱷᱟᱹᱞᱤ ᱢᱟᱭᱟ ᱡᱟᱞ ᱠᱟᱱᱟ ᱟᱨ ᱮᱲᱮ ᱠᱟᱱᱟ᱾ ᱚᱠᱟ ᱦᱚᱸ ᱢᱤᱫ ᱨᱤᱦᱤᱴ ᱫᱚ ᱵᱟᱹᱱᱩᱜ ᱟᱠᱟᱱᱟ᱾ ᱡᱚᱛᱚᱣᱟᱜ ᱜᱮ ᱱᱟᱥᱟᱣ ᱟᱨ ᱫᱷᱟᱥᱟᱣ ᱠᱟᱱᱟ᱾ ᱢᱟᱹᱱᱢᱤ ᱡᱚᱱᱚᱢ ᱫᱚ ᱡᱚᱛᱚ ᱡᱚᱱᱚᱢ ᱠᱷᱚᱱ ᱥᱮᱬᱟ ᱥᱚᱱᱚᱛ ᱡᱚᱱᱚᱢ ᱠᱟᱱᱟ᱾ ᱟᱹᱰᱤ ᱠᱚᱯᱟᱲᱤᱡ ᱡᱤᱣᱤ ᱜᱮ ᱢᱟᱹᱱᱢᱤ ᱡᱚᱱᱚᱢ ᱫᱚᱭ ᱦᱟᱛᱟᱣ ᱫᱟᱲᱮᱭᱟᱜᱼᱟᱭ᱾ ᱢᱟᱹᱱᱢᱤ ᱡᱚᱱᱚᱢ ᱨᱮᱱᱟᱜ ᱨᱟᱹᱥᱠᱟᱹ ᱩᱱ ᱨᱮ ᱵᱩᱡᱷᱟᱹᱣᱟᱭ, ᱡᱚᱠᱷᱚᱱ ᱢᱟᱹᱱᱢᱤ ᱱᱤᱛ ᱫᱷᱤᱱᱟᱹᱝ ᱱᱮᱛᱟᱨ ᱟᱹᱠᱷᱤᱨ ᱩᱭᱦᱟᱹᱨ ᱠᱟᱛᱮ ᱠᱚ ᱠᱟᱹᱢᱤᱭᱟ ᱟᱨ ᱡᱟᱭᱡᱩᱜᱽ ᱞᱟᱹᱜᱤᱫ ᱟᱠᱚᱣᱟᱜ ᱧᱩᱛᱩᱢ ᱠᱟᱹᱢᱤ ᱞᱮᱠᱟ ᱛᱮᱠᱚ ᱥᱚᱫᱚᱨ ᱩᱫᱩᱜ ᱠᱟᱛᱮ ᱠᱚ ᱛᱤᱸᱜᱩ ᱠᱚᱜᱼᱟ᱾ ᱵᱟᱨ ᱛᱤ ᱵᱟᱨ ᱡᱟᱸᱜᱟ ᱫᱚ ᱠᱟᱹᱢᱤ ᱞᱟᱹᱜᱤᱫ ᱜᱮᱭ ᱮᱢ ᱟᱠᱟᱫ ᱵᱚᱱᱟᱭ᱾ ᱟᱞᱚᱢ ᱦᱟᱯᱮ ᱵᱟᱹᱜᱤᱭᱟᱜᱼᱟ ᱫᱷᱤᱱᱟᱹᱝ ᱞᱟᱹᱜᱤᱫ, ᱵᱟᱝᱠᱷᱟᱱ ᱛᱤᱱ ᱨᱮ ᱪᱚᱝ ᱡᱚᱢᱨᱟᱡᱽ ᱟᱡᱟᱜ ᱚᱱᱟ ᱢᱟᱞ ᱜᱷᱟᱹᱴᱤ ᱛᱮᱭ ᱛᱤᱭᱟᱹᱜ ᱥᱩᱛᱩᱜ ᱴᱷᱮᱞᱟᱣ ᱜᱚᱫ ᱠᱟᱢᱟ᱾ ᱱᱚᱝᱠᱟ ᱜᱮ ᱢᱤᱫ ᱟᱹᱛᱩ ᱨᱮ ᱵᱟᱨ ᱦᱚᱲ ᱟᱹᱰᱤ ᱵᱤᱵᱟᱹᱫ ᱠᱤᱱ ᱛᱟᱦᱮᱸ ᱠᱟᱱᱟ᱾ ᱧᱮᱞ ᱧᱮᱯᱮᱞ ᱦᱚᱸ ᱵᱟᱝ ᱥᱟᱱᱟ ᱠᱤᱱᱟ᱾ ᱵᱟᱱᱟ ᱦᱚᱲ ᱜᱮ ᱠᱟᱰᱟ ᱵᱷᱮᱰᱟ ᱛᱩᱯᱩᱫ ᱛᱟᱹᱠᱤᱡ, ᱦᱟᱲᱟᱜ ᱱᱮᱭᱟᱣ, ᱨᱚᱲ ᱨᱚᱯᱚᱲ ᱠᱷᱟᱹᱯᱟᱹᱨᱤᱭᱟᱹ ᱜᱮ ᱞᱮᱛᱟᱲ ᱛᱟᱦᱮᱸᱭᱮᱱᱟ᱾ ᱢᱮᱱᱫᱚ ᱡᱚᱠᱷᱚᱱ ᱜᱮ ᱟᱹᱠᱤᱱᱟᱜ ᱡᱤᱣᱤᱫ ᱡᱤᱵᱚᱱ ᱠᱷᱮᱞᱚᱸᱰ ᱢᱩᱪᱟᱹᱫ ᱠᱮᱫ ᱟᱹᱠᱤᱱ, ᱟᱹᱛᱩ ᱦᱚᱲ ᱫᱚ ᱚᱱᱟ ᱢᱤᱫᱴᱟᱹᱝ ᱢᱟᱲ ᱜᱷᱟᱹᱴᱤ ᱨᱮᱜᱮ ᱥᱩᱨ ᱥᱩᱯᱩᱨ ᱠᱚ ᱵᱟᱥᱟ ᱰᱮᱨᱟ ᱠᱟᱫ ᱠᱤᱱᱟ᱾ ᱚᱛᱚᱱ ᱛᱟᱭᱜᱚᱢ ᱚᱛᱚᱱ ᱱᱤᱛ ᱫᱚ ᱵᱟᱝᱠᱤᱱ ᱛᱟᱯᱟᱢ ᱠᱟᱱᱟ᱾ ᱧᱮᱧᱮᱞ ᱦᱚᱲ ᱠᱚ ᱢᱮᱱᱮᱫᱼᱟ, ᱧᱮᱞ ᱠᱤᱱ ᱢᱟ ᱪᱮᱫ ᱞᱮᱠᱟ ᱯᱟᱱᱛᱮᱭᱟᱛᱮ ᱠᱤᱱ ᱡᱟᱹᱯᱤᱫ ᱦᱟᱹᱯᱤ ᱟᱠᱟᱱᱟ᱾ ᱱᱤᱨᱡᱟᱞᱟ ᱥᱟᱲᱟ ᱥᱟᱹᱛᱤᱧ ᱫᱷᱟᱹᱨᱛᱤ ᱟᱭᱳᱣᱟᱜ ᱠᱚᱞᱮ ᱠᱩᱠᱷᱤ ᱨᱮ᱾ ᱚᱱᱚᱞ ᱫᱚ ᱱᱚᱰᱮ ᱜᱮ ᱢᱩᱪᱟᱹᱫ ᱟᱠᱟᱱᱟ᱾ ᱟᱨ ᱵᱷᱤᱰᱤᱭᱳ ᱧᱮᱞ ᱠᱟᱛᱮ ᱠᱤᱪᱷᱤ ᱵᱚᱱ ᱪᱮᱫ ᱫᱟᱲᱮᱭᱟᱜ ᱠᱷᱟᱱ, ᱠᱤᱪᱷᱤ ᱜᱮᱭᱟᱱ ᱵᱚᱱ ᱟᱨᱡᱟᱣ ᱫᱟᱲᱮᱭᱟᱜ ᱠᱷᱟᱱ, ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱛᱚᱨᱟᱭ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚᱭᱮᱫᱼᱟ᱾ ᱥᱟᱱᱟᱢ ᱠᱚ ᱜᱚᱰ ᱟᱨ ᱡᱚᱦᱟᱨ᱾